ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱮᱦᱮᱧ ᱫᱚ ᱦᱩᱭᱩᱜ ᱠᱟᱱ ᱛᱟᱞᱮᱭᱟ ᱵᱟᱥᱠᱮ᱾ ᱦᱚᱞᱟ ᱥᱟᱹᱨᱫᱤ ᱪᱟᱞᱟᱣ ᱠᱟᱱ ᱛᱟᱞᱮᱭᱟ, ᱛᱮᱦᱮᱧ ᱵᱟᱥᱠᱮ᱾ ᱟᱨ ᱟᱹᱰᱤ ᱫᱮᱨᱤ ᱠᱟᱛᱮ ᱜᱮ ᱵᱷᱤᱰᱤᱭᱳᱧ ᱟᱯᱞᱳᱰ ᱮᱫᱟ, ᱢᱟᱱᱮ ᱦᱟᱱᱟ ᱱᱚᱣᱟ ᱠᱟᱹᱢᱤ ᱛᱮ ᱠᱳᱱᱳ ᱮᱰᱤᱴ ᱨᱮᱱᱟᱜ ᱥᱚᱢᱚᱭ ᱵᱟᱹᱧ ᱧᱟᱢ ᱮᱫᱟ᱾ ᱟᱨ ᱵᱩᱡᱽ ᱫᱟᱲᱮᱭᱟᱜ ᱠᱟᱱ ᱜᱮᱭᱟ ᱯᱮ, ᱴᱟᱣᱟᱨ ᱵᱟᱹᱱᱩᱜᱼᱟ, ᱟᱨᱦᱚᱸ ᱠᱟᱨᱮᱱᱴ ᱵᱟᱝ ᱛᱟᱦᱮᱱ ᱠᱟᱱᱟ, ᱪᱮᱫ ᱵᱟᱝ ᱛᱟᱦᱮᱱ ᱠᱟᱱᱟ, ᱤᱱᱟᱹ ᱦᱚᱛᱮᱡ ᱛᱮ ᱢᱟᱱᱮ ᱵᱟᱹᱧ ᱟᱯᱞᱳᱰ ᱮᱫᱟ ᱟᱨᱠᱤ᱾ ᱵᱚᱲᱚ ᱵᱷᱤᱰᱤᱭᱳ ᱫᱚ ᱟᱹᱰᱤ ᱜᱷᱟᱹᱲᱤᱡ ᱥᱚᱢᱚᱭ ᱞᱟᱜᱟᱜᱼᱟ ᱥᱮ, ᱤᱱᱟᱹ ᱦᱚᱛᱮᱡ ᱛᱮ᱾ ᱟᱨ ᱧᱮᱞ ᱯᱮ ᱦᱚᱪᱪᱷᱮ ᱱᱚᱰᱮ ᱫᱟᱜ ᱰᱷᱟᱞᱟ ᱠᱚ ᱦᱮᱡ ᱞᱮᱱᱟ, ᱤᱧ ᱫᱟᱜ ᱰᱷᱟᱞᱟ᱾ ᱱᱩᱠᱩ ᱫᱚ ᱵᱟᱪᱪᱟ ᱯᱟᱹᱴᱤ ᱠᱟᱱᱟ ᱠᱚ, ᱟᱨᱦᱚᱸ ᱵᱚᱲᱚ ᱯᱟᱹᱴᱤ ᱢᱮᱱᱟᱜ ᱠᱚᱣᱟ᱾ ᱢᱟᱱᱮ ᱢᱮᱛᱟ ᱠᱚ ᱠᱟᱹᱱᱟᱹᱧ ᱱᱤᱛᱚᱜ ᱫᱚ ᱤᱧ ᱫᱚ ᱵᱟᱹᱧ ᱰᱷᱟᱞᱟ ᱦᱚᱪᱚᱣᱟᱜᱼᱟ, ᱠᱟᱨᱚᱱ ᱦᱩᱭᱩᱜ ᱠᱟᱱᱟ ᱟᱨᱦᱚᱸ ᱯᱮ ᱞᱚᱦᱚᱫᱤᱧᱟ ᱱᱟᱜ ᱠᱷᱟᱱ, ᱟᱨᱦᱚᱸ ᱠᱚ ᱦᱤᱡᱩᱜᱼᱟ ᱩᱱᱠᱩ ᱵᱚᱲᱚ ᱯᱟᱹᱴᱤ, ᱵᱚᱲᱚ ᱜᱤᱫᱽᱨᱟᱹ ᱠᱚ ᱦᱤᱡᱩᱜᱼᱟ, ᱱᱩᱠᱩ ᱫᱚ ᱜᱤᱫᱽᱨᱟᱹ ᱜᱮᱭᱟ ᱠᱚ, ᱧᱮᱞ ᱠᱚᱯᱮ᱾ ᱛᱟᱨᱯᱚᱨᱮ ᱱᱩᱠᱩ ᱢᱚᱱᱮ ᱨᱟᱹᱯᱩᱫ ᱠᱟᱛᱮ ᱪᱟᱞᱟᱣ ᱮᱱ ᱛᱟᱠᱚᱣᱟ, ᱪᱟᱞᱟᱣ ᱮᱱᱟ ᱠᱚ ᱟᱨᱠᱤ᱾ ᱠᱟᱨᱚᱱ ᱦᱩᱭᱩᱜ ᱠᱟᱱᱟ ᱥᱟᱨᱟᱫᱤᱱ ᱫᱟᱜ ᱰᱷᱟᱞᱟᱣ ᱫᱚ ᱥᱮ, ᱥᱳᱱᱟ ᱢᱮᱱᱟᱭᱟ᱾ ᱟᱨ ᱯᱨᱚᱛᱤᱵᱟᱨ ᱜᱤᱧ ᱧᱮᱞ ᱮᱫᱟ, ᱢᱟᱱᱮ ᱫᱟᱜ ᱚᱱᱠᱟ ᱠᱷᱮᱞ ᱠᱟᱱᱟᱞᱮ, ᱫᱤᱭᱮ ᱯᱚᱨᱮ ᱛᱮ ᱥᱳᱱᱟᱭ ᱢᱟᱸᱰᱟᱜ ᱠᱟᱱᱟ᱾ ᱤᱱᱟᱹ ᱦᱚᱛᱮᱡ ᱛᱮ ᱱᱤᱭᱟᱹ ᱫᱷᱟᱣ ᱫᱚ ᱤᱧ ᱫᱚ ᱠᱷᱩᱵ ᱮᱠᱴᱟ ᱫᱚ ᱵᱟᱹᱧ ᱛᱩᱫ ᱟᱠᱟᱱᱟ᱾ ᱤᱧ ᱫᱚᱧ ᱞᱟᱹᱭᱫᱟ ᱡᱮ ᱢᱤᱫ ᱥᱟᱶ ᱛᱮᱜᱮ ᱫᱟᱜ ᱰᱷᱟᱞᱟᱣ ᱦᱩᱭᱩᱜᱼᱟ, ᱥᱟᱨᱟᱫᱤᱱ ᱫᱚ ᱵᱟᱝ ᱜᱟᱱᱚᱜᱼᱟ, ᱵᱟᱠᱷᱟᱱ ᱢᱟᱸᱫᱟ ᱛᱮ ᱢᱟᱱᱮ ᱨᱟᱜ ᱥᱩᱱᱩᱡ ᱪᱚᱨᱚ ᱠᱚᱛᱚ ᱨᱚᱠᱚᱢ ᱠᱟᱱᱰ ᱦᱩᱭᱩᱜᱼᱟ᱾ ᱟᱨ ᱤᱧᱟᱹᱜ ᱯᱨᱚᱛᱷᱚᱢ ᱫᱟᱜ ᱰᱷᱟᱞᱟ ᱫᱚ ᱩᱱᱤ ᱵᱚᱲᱚ ᱵᱟᱹᱵᱩ ᱠᱟᱱ ᱛᱟᱞᱮᱭᱟ, ᱠᱟᱨᱚᱱ ᱩᱱᱤ ᱫᱚ ᱢᱟᱢᱟ ᱜᱚᱲᱚᱢ ᱦᱩᱭᱩᱜ ᱛᱟᱞᱮᱭᱟ᱾ ᱫᱤᱭᱮ ᱡᱟᱹᱯᱤᱫᱮᱫ ᱛᱟᱦᱮᱸᱫ ᱮ, ᱥᱳᱱᱟ ᱢᱤᱛᱟᱹᱧ ᱠᱟᱱᱟᱭ, "ᱫᱮᱞᱟ ᱫᱟᱜ ᱠᱟᱹᱴᱤᱡ ᱠᱟᱹᱴᱤᱡ ᱰᱷᱟᱞᱟᱣ ᱦᱩᱭᱩᱜᱼᱟ, ᱵᱮᱥᱤ ᱵᱮᱥᱤ ᱫᱚ ᱵᱟᱝ, ᱠᱚᱢ ᱠᱚᱢ ᱜᱮ᱾" ᱟᱫᱚᱧ ᱢᱮᱛᱟᱭ ᱠᱟᱱᱟ, "ᱮᱠᱫᱚᱢ ᱠᱚᱢ ᱵᱚᱲᱚ ᱵᱟᱹᱵᱩ, ᱤᱧ ᱫᱚ ᱵᱮᱥᱤ ᱟᱞᱚᱢ ᱰᱷᱟᱞᱟᱣᱟᱹᱧᱟ᱾" ᱟᱨ ᱱᱚᱜᱼᱚᱭ ᱥᱳᱱᱟᱭ ᱡᱟᱹᱯᱤᱫ ᱠᱮᱫᱟ, ᱟᱨ ᱤᱧ ᱫᱚᱧ ᱠᱚᱭᱚᱜ ᱵᱟᱲᱟᱭ ᱞᱟᱹᱜᱤᱫ, ᱠᱟᱨᱚᱱ ᱚᱠᱟ ᱠᱚᱨᱮ ᱫᱟᱜ ᱠᱚᱠᱚ ᱰᱷᱟᱞᱟᱣ ᱫᱟ, ᱫᱚᱢᱮ ᱠᱚ ᱮᱱᱮᱡ ᱠᱟᱱᱟ, ᱢᱟᱭᱤᱠ ᱠᱚ ᱪᱟᱹᱞᱩ ᱠᱟᱫᱟ ᱛᱮᱦᱮᱧ ᱫᱚ᱾ ᱢᱟᱱᱮ ᱵᱟᱥᱠᱮ ᱦᱚᱛᱮᱡ ᱛᱮᱠᱚ ᱪᱟᱹᱞᱩ ᱠᱮᱫᱟ, ᱟᱨ ᱴᱟᱢᱟᱠ ᱦᱚᱸᱠᱚ ᱨᱩᱭᱮᱫᱟ, ᱢᱟᱭᱤᱠ ᱦᱚᱸᱠᱚ ᱪᱟᱹᱞᱩ ᱠᱟᱫᱟ, ᱢᱟᱱᱮ ᱢᱟ ᱮᱱᱮᱡ ᱯᱮ, ᱚᱠᱚᱭ ᱠᱚᱯᱮ ᱮᱱᱮᱡᱟ᱾ ᱢᱟᱱᱮ ᱛᱮᱦᱮᱧ ᱫᱚ ᱯᱨᱚᱪᱩᱨ ᱯᱨᱚᱪᱩᱨ ᱠᱚ ᱤᱱᱡᱚᱭ ᱠᱟᱫᱟ, ᱡᱟᱦᱟᱸᱭ ᱠᱚᱠᱚ ᱤᱱᱡᱚᱭ ᱠᱟᱫᱟ ᱟᱨᱠᱤ᱾ ᱱᱚᱛᱮ ᱨᱮ ᱫᱟᱠᱟ ᱩᱛᱩ ᱤᱥᱤᱱ ᱠᱚᱢᱯᱞᱤᱴ ᱟᱠᱟᱱ ᱛᱤᱧᱟᱹ, ᱢᱟᱱᱮ ᱛᱟᱲᱟᱛᱟᱲᱤ ᱜᱮ ᱫᱟᱠᱟᱧ ᱪᱚᱸᱫᱟ ᱠᱟᱫᱟ, 9ᱴᱟ 10ᱴᱟ ᱛᱮᱜᱮ ᱵᱟᱲᱟᱭᱟᱹᱧ ᱛᱚ ᱱᱟᱜ ᱠᱷᱟᱱ ᱤᱥᱤᱱ ᱨᱮᱱᱟᱜ ᱤᱭᱟᱹ, ᱢᱟᱱᱮ ᱫᱟᱜ ᱰᱷᱟᱞᱟᱣ ᱦᱩᱭᱩᱜᱼᱟ, ᱮᱱᱮᱡ ᱦᱩᱭᱩᱜᱼᱟ, ᱤᱱᱟᱹ ᱦᱚᱛᱮᱡ ᱛᱮ ᱤᱧ ᱫᱚ ᱵᱟᱹᱧ ᱫᱮᱨᱤ ᱠᱟᱫᱟ, ᱥᱚᱠᱟᱞ ᱥᱚᱠᱟᱞ ᱜᱮ ᱫᱟᱠᱟ ᱩᱛᱩᱧ ᱤᱥᱤᱱ ᱠᱟᱫᱟ᱾ ᱢᱤᱫᱴᱮᱱ ᱨᱮ ᱡᱷᱟᱞ ᱠᱟᱛᱮᱧ ᱩᱛᱩ ᱠᱮᱫᱟ, ᱢᱤᱫᱴᱮᱱ ᱨᱮ ᱵᱟᱝ ᱡᱷᱟᱞᱟᱜ ᱤᱧ ᱩᱛᱩ ᱠᱮᱫᱟ᱾ ᱦᱚᱞᱟᱱᱤᱡ ᱫᱮᱥᱤ ᱥᱤᱢ ᱛᱟᱦᱮᱸ ᱠᱟᱱ ᱛᱟᱞᱮᱭᱟ ᱢᱤᱫᱴᱮᱱ, ᱩᱱᱤᱜᱮ ᱛᱮᱦᱮᱧ ᱞᱮ ᱩᱛᱩ ᱠᱮᱫᱮᱭᱟ᱾ ᱟᱨ ᱚᱱᱟ ᱫᱚ ᱦᱩᱭᱩᱜ ᱠᱟᱱᱟ ᱵᱚᱭᱞᱟ᱾ ᱚᱱᱟ ᱠᱷᱟᱱ ᱯᱤᱴᱷᱟᱹᱭ ᱦᱩᱭᱩᱜᱼᱟ, ᱢᱟᱱᱮ ᱛᱤᱱᱟᱹᱜ ᱠᱟᱹᱢᱤ ᱛᱤᱧ᱾ ᱚᱸᱰᱮ ᱵᱚᱭᱞᱟ ᱡᱤᱞ ᱟᱹᱜᱩ ᱠᱟᱫᱟᱞᱮ, ᱚᱱᱟᱜᱮ ᱱᱟᱜ ᱠᱷᱟᱱ ᱯᱤᱴᱷᱟᱹᱭ ᱦᱩᱭᱩᱜᱼᱟ᱾ ᱫᱮᱥᱤ ᱡᱤᱞ ᱫᱚ ᱯᱤᱴᱷᱟᱹ ᱵᱟᱝ ᱥᱤᱵᱤᱞᱟ, ᱤᱱᱟᱹ ᱦᱚᱛᱮᱡ ᱛᱮᱜᱮ ᱵᱚᱭᱞᱟᱨ ᱡᱤᱞ ᱜᱮᱞᱮ ᱟᱹᱜᱩ ᱠᱟᱫᱟ᱾ ᱱᱚᱛᱮ ᱨᱮ ᱱᱚᱜᱼᱚᱭ ᱧᱮᱞ ᱯᱮ, ᱥᱟᱠᱟᱢ ᱠᱚᱫᱚ ᱡᱷᱚᱛᱚ ᱨᱚᱜ ᱨᱮᱰᱤ ᱦᱚᱴᱚ ᱠᱟᱫᱟ ᱠᱤᱱ ᱵᱟᱵᱟ, ᱟᱡ ᱵᱩᱰᱤ ᱟᱨ ᱟᱡ ᱫᱟᱫᱩ᱾ ᱡᱷᱚᱛᱚ ᱮᱱᱮᱡ ᱠᱚ ᱪᱟᱞᱟᱣ ᱪᱟᱵᱟ ᱟᱠᱟᱱᱟ᱾ ᱮᱠᱢᱟᱛᱨᱚ ᱤᱧ ᱟᱨ ᱥᱳᱱᱟ ᱢᱮᱱᱟᱜ ᱞᱮᱭᱟ, ᱟᱨ ᱥᱳᱱᱟ ᱤᱧ ᱦᱚᱯᱚᱱ ᱵᱩᱰᱤ ᱢᱮᱱᱟᱭᱟ᱾ ᱟᱨ ᱟᱞᱮ ᱚᱲᱟᱜ ᱦᱚᱲ ᱫᱚᱠᱚ ᱪᱟᱞᱟᱣ ᱪᱟᱵᱟ ᱟᱠᱟᱱᱟ, ᱡᱷᱚᱛᱚ ᱠᱚ ᱮᱱᱮᱡ ᱠᱟᱱᱟ᱾ ᱟᱨ ᱧᱮᱞ ᱯᱮ ᱪᱚᱞᱚ, ᱱᱤᱛᱚᱜ ᱤᱧ ᱪᱟᱞᱟᱜ ᱠᱟᱱᱟ ᱱᱩᱠᱩ ᱧᱮᱞ, ᱢᱟᱱᱮ ᱫᱚᱢᱮ ᱥᱩᱨ ᱨᱮ ᱴᱟᱢᱟᱠ ᱥᱟᱰᱮ ᱠᱟᱱᱟ ᱛᱚ, ᱟᱫᱚᱧ ᱞᱟᱹᱭᱫᱟ ᱦᱟᱯᱮ ᱛᱟᱦᱚᱞᱮᱧ ᱩᱭᱩᱝ ᱟᱹᱜᱩ ᱞᱮᱠᱚ ᱜᱮ ᱛᱤᱱᱟᱹᱜ ᱥᱟᱺᱜᱤᱧ ᱨᱮ ᱢᱮᱱᱟᱜ ᱠᱚᱣᱟ᱾ ᱟᱨ ᱧᱮᱞ ᱯᱮ ᱪᱮᱫ ᱞᱮᱠᱟ ᱮᱱᱮᱡ ᱠᱚ ᱞᱟᱜᱟᱣ ᱠᱟᱱᱟ᱾ ᱢᱟᱱᱮ ᱨᱟᱹᱥᱠᱟᱹ ᱜᱮ, ᱚᱠᱚᱭᱟᱜ ᱨᱟᱹᱥᱠᱟᱹ ᱩᱱᱤᱜᱮ ᱨᱟᱹᱥᱠᱟᱹ ᱫᱟᱲᱮᱭᱟᱜᱼᱟᱭ᱾ ᱱᱩᱠᱩ ᱱᱤᱛᱚᱜ ᱫᱚᱠᱚ ᱢᱮᱥᱟ ᱟᱠᱟᱱᱟ ᱡᱷᱚᱛᱚ ᱦᱚᱲ ᱮᱠᱫᱚᱢ᱾ ᱟᱨ ᱠᱚ ᱢᱤᱛᱟᱹᱧ ᱠᱟᱱᱟ, "ᱪᱚᱞᱚ ᱫᱟᱜ ᱰᱷᱟᱞᱟᱣ ᱦᱩᱭᱩᱜᱼᱟ᱾" ᱟᱫᱚᱧ ᱞᱟᱹᱭᱫᱟ, "ᱦᱮᱸ, ᱫᱟᱜ ᱰᱷᱟᱞᱟᱣ ᱛᱚ ᱦᱩᱭᱩᱜ ᱜᱮ, ᱛᱮᱦᱮᱧ ᱵᱟᱢ ᱰᱷᱟᱞᱟᱣ ᱛᱚ ᱛᱤᱥ ᱰᱷᱟᱞᱟᱣ ᱦᱩᱭᱩᱜᱼᱟ, ᱦᱮᱸ ᱵᱟᱝ ᱥᱮ?" ᱛᱟᱨᱯᱚᱨᱮ ᱧᱮᱞ ᱯᱮ ᱪᱮᱫ ᱚᱵᱚᱥᱛᱟ ᱠᱟᱛᱮᱧ ᱦᱮᱡ ᱟᱠᱟᱱᱟ, ᱵᱟᱵᱟ ᱨᱮ, ᱮᱠᱫᱚᱢ ᱡᱷᱚᱯᱚᱨ ᱡᱷᱚᱯᱚᱨ, ᱯᱨᱚᱪᱩᱨ ᱯᱨᱚᱪᱩᱨ ᱢᱟᱱᱮ ᱫᱟᱜ ᱰᱷᱟᱞᱟᱣ᱾ ᱚᱸᱰᱮ ᱠᱩᱧ ᱴᱷᱮᱱ ᱞᱮ ᱰᱷᱟᱞᱟᱣ ᱠᱮᱫᱟ, ᱠᱩᱧ ᱨᱮ ᱞᱳᱜ ᱠᱟᱱᱟ ᱟᱨ ᱰᱷᱟᱞᱟᱜ ᱠᱟᱱᱟ᱾ ᱚᱱᱮ ᱚᱱᱠᱟ ᱫᱟᱜ ᱰᱷᱟᱞᱟᱣ᱾ ᱪᱚᱞᱚ ᱠᱟᱹᱴᱤᱡ ᱪᱩᱞᱩᱝ ᱤᱧ ᱩᱫᱩᱜ ᱟᱯᱮ ᱠᱟᱱᱟ᱾ ᱤᱧᱟᱹᱜ ᱯᱷᱳᱱ ᱛᱚᱠᱷᱚᱱ ᱵᱟᱹᱧ ᱤᱫᱤ ᱞᱮᱫᱟ, ᱦᱚᱪᱪᱷᱮ ᱢᱤᱫᱴᱮᱡ ᱮᱨᱮᱞᱤᱧ ᱠᱚᱧ ᱢᱮᱛᱟᱭ ᱠᱟᱱ ᱛᱟᱦᱮᱸᱫ ᱠᱟᱹᱴᱤᱡ ᱛᱩᱞᱟᱹᱣ ᱞᱮᱢᱮ ᱥᱟᱢᱟᱱᱱᱚ, ᱟᱨ ᱠᱟᱹᱴᱤᱡ ᱮ ᱛᱩᱞᱟᱹᱣ ᱟᱠᱟᱫ ᱞᱮᱭᱟ᱾ ᱪᱮᱫ ᱤᱧ ᱢᱮᱛᱟ ᱯᱮᱭᱟ, ᱩᱱᱟᱹᱜ ᱜᱟᱱ ᱩᱱᱠᱩ ᱜᱤᱫᱽᱨᱟᱹ ᱟᱨ ᱤᱧ ᱫᱚ ᱮᱠᱞᱟ ᱜᱮ, ᱛᱟᱦᱞᱮ ᱤᱧ ᱠᱤ ᱟᱨ ᱩᱱᱠᱩ ᱥᱟᱶ ᱤᱧ ᱫᱟᱲᱮᱭᱟᱜᱼᱟ? ᱢᱟ ᱞᱟᱹᱭ ᱯᱮ᱾ ᱡᱟᱭᱦᱳᱠ, ᱫᱟᱜ ᱰᱷᱟᱞᱟᱣ ᱦᱩᱭᱱᱟ, ᱯᱨᱚᱪᱩᱨ ᱨᱟᱹᱥᱠᱟᱹ ᱜᱮ ᱵᱩᱡᱷᱟᱹᱣ ᱮᱱᱟ᱾ ᱢᱟᱱᱮ ᱫᱟᱜ ᱰᱷᱟᱞᱟᱣ ᱜᱮ ᱵᱤᱨᱟᱴ ᱵᱮᱯᱟᱨ ᱵᱩᱡᱷᱟᱹᱜᱼᱟ, ᱨᱟᱹᱥᱠᱟᱹ ᱜᱮ᱾ ᱟᱨ ᱤᱧ ᱫᱚ ᱥᱮ ᱪᱮᱫ ᱤᱧ ᱢᱮᱛᱟ ᱯᱮᱭᱟ, ᱤᱧ ᱫᱚ ᱱᱚᱰᱮ ᱦᱮᱡ ᱠᱟᱛᱮ ᱜᱮ ᱱᱚᱣᱟ ᱫᱟᱜ ᱰᱷᱟᱞᱟᱣ ᱨᱮᱱᱟᱜ ᱨᱟᱹᱥᱠᱟᱹ ᱫᱚᱧ ᱵᱩᱡᱽ ᱠᱮᱫᱟ᱾ ᱡᱮ ᱦᱟᱸᱰᱮ ᱛᱟᱦᱮᱸ ᱠᱟᱛᱮ ᱫᱚ ᱤᱧ ᱫᱚ ᱥᱮᱨᱚᱠᱚᱢ ᱫᱟᱜ ᱰᱷᱟᱞᱟᱣ ᱜᱮ ᱵᱟᱝ ᱦᱩᱭᱩᱜ ᱛᱟᱦᱮᱸᱫ ᱟᱨᱠᱤ᱾ ᱦᱩᱰᱤᱧ ᱵᱟᱵᱟ ᱛᱟᱠᱚ ᱴᱷᱮᱱ ᱫᱚ, ᱱᱚᱰᱮ ᱜᱮ ᱵᱮᱥᱤ ᱫᱟᱜ ᱰᱷᱟᱞᱟᱣ᱾ ᱟᱨ ᱟᱯᱟᱛᱚᱛᱚ ᱱᱤᱛᱚᱜ ᱫᱚ ᱪᱤᱞᱤ ᱦᱚᱸ ᱢᱟᱱᱮ ᱵᱟᱹᱦᱩ ᱫᱚ ᱢᱤᱫ ᱵᱟᱨ ᱡᱚᱱ ᱢᱮᱱᱟᱜ ᱠᱚᱛᱟ ᱠᱚᱣᱟ, ᱵᱮᱥᱤ ᱵᱟᱹᱱᱩᱜ ᱠᱚᱛᱟ ᱠᱚᱣᱟ, ᱛᱟᱦᱚᱞᱮ ᱠᱚᱢ ᱨᱟᱹᱥᱠᱟᱹ ᱫᱚ ᱵᱟᱝ ᱵᱩᱡᱷᱟᱹᱜᱼᱟ, ᱦᱮᱸ ᱵᱟᱝ ᱥᱮ? ᱟᱨ ᱥᱳᱱᱟ ᱫᱚ ᱡᱟᱹᱯᱤᱫ ᱠᱟᱛᱮ ᱤᱧ ᱫᱚ ᱵᱮᱥ ᱱᱚᱛᱮ ᱫᱟᱜ ᱰᱷᱟᱞᱟᱧ ᱦᱮᱡ ᱟᱠᱟᱱᱟ᱾ ᱟᱨ ᱦᱚᱞᱟ ᱢᱤᱫᱴᱮᱡ ᱜᱤᱫᱽᱨᱟᱹ ᱫᱟᱜ ᱰᱷᱟᱞᱟᱧ ᱢᱚᱱᱮ ᱞᱮᱫᱟ, ᱩᱱᱤ ᱜᱤᱫᱽᱨᱟᱹ ᱫᱚ ᱛᱮᱦᱮᱧ ᱫᱚ ᱟᱞᱮ ᱥᱮᱫ ᱜᱮ ᱵᱟᱭ ᱦᱮᱡ ᱟᱠᱟᱱᱟ᱾ ᱚᱠᱟ ᱠᱚᱨᱮ ᱪᱚᱭ ᱪᱩᱠᱩ ᱵᱟᱲᱟᱜ ᱠᱟᱱᱟ, ᱵᱚᱛᱚᱨ ᱛᱮ ᱪᱚ ᱪᱮᱫ ᱛᱮᱪᱚ ᱦᱮᱡ ᱜᱮ ᱵᱟᱭ ᱦᱮᱡ ᱞᱮᱱᱟ᱾ ᱱᱤᱛᱚᱜ ᱛᱟᱨᱟᱥᱤᱧ ᱵᱮᱲᱟ ᱠᱟᱱᱟ, ᱢᱟᱱᱮ ᱮᱱᱟᱱ ᱡᱟ ᱡᱟᱵᱚᱛᱤ ᱮᱱᱮᱡ ᱥᱮᱨᱮᱧ, ᱡᱚᱢ ᱧᱩ, ᱤᱥᱤᱱ ᱵᱟᱥᱟᱝ ᱡᱷᱚᱛᱚ ᱠᱚᱢᱯᱞᱤᱴ ᱟᱠᱟᱱᱟ᱾ ᱫᱤᱭᱮ ᱱᱤᱛᱚᱜ ᱞᱮ ᱦᱮᱡ ᱟᱠᱟᱱᱟ ᱵᱟᱸᱫᱷ ᱥᱮᱫ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱟᱨᱟᱝ ᱵᱟᱸᱫᱷ᱾ ᱞᱟᱦᱟᱛᱮ ᱚᱵᱚᱥᱥᱳᱭ ᱯᱮ ᱧᱮᱞ ᱠᱟᱫᱟ, ᱡᱟᱦᱟᱸᱭ ᱠᱚ ᱵᱷᱤᱰᱤᱭᱳ ᱯᱮ ᱧᱮᱞ ᱠᱟᱫᱟ, ᱦᱮᱸ ᱵᱟᱝ? ᱟᱨ ᱦᱚᱪᱪᱷᱮ ᱢᱮᱱ ᱠᱟᱨᱚᱱ ᱫᱚ ᱦᱩᱭᱩᱜ ᱠᱟᱱᱟ, ᱚᱱᱟ ᱥᱳᱞᱟᱨ ᱠᱚ ᱵᱟᱹᱭᱥᱟᱹᱣ ᱠᱟᱜ ᱞᱮᱭᱟ ᱥᱮ, ᱛᱟᱦᱚᱞᱮ ᱟᱹᱰᱤ ᱫᱤᱱ ᱠᱷᱚᱱ ᱜᱤᱧ ᱞᱟᱹᱭᱫᱟ, ᱧᱮᱞ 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 ᱪᱟᱞᱟᱣ ᱦᱩᱭᱩᱜᱼᱟ, ᱪᱮᱫ ᱞᱮᱠᱟ ᱠᱚ ᱵᱟᱹᱭᱥᱟᱹᱣ ᱠᱟᱫᱟ᱾ ᱦᱮᱡ ᱜᱮ ᱵᱟᱝ ᱦᱩᱭᱩᱜ ᱠᱟᱱ ᱛᱟᱦᱮᱸᱫ ᱛᱮᱦᱮᱧ, ᱢᱟᱱᱮ ᱮᱱᱟᱱ ᱨᱤᱧ ᱢᱮᱛᱟᱫ ᱯᱮ ᱯᱤᱴᱷᱟᱹᱭ ᱦᱩᱭᱩᱜᱼᱟ ᱛᱮᱦᱮᱧ ᱫᱚ, ᱦᱮᱸ ᱪᱮ, ᱯᱤᱴᱷᱟᱹ ᱠᱮᱫᱟᱞᱮ᱾ ᱛᱟᱦᱚᱞᱮ ᱟᱫᱚ ᱛᱟᱨᱟᱥᱤᱧ ᱵᱮᱲᱟ ᱪᱮᱫ ᱮᱢ ᱪᱤᱠᱟᱹᱭᱟ? ᱥᱩᱫᱷᱩ ᱥᱩᱫᱷᱩ ᱥᱮ ᱚᱲᱟᱜ ᱨᱮᱜᱮ ᱞᱮ ᱫᱩᱲᱩᱵ ᱟᱠᱟᱱᱟ᱾ ᱟᱫᱚ ᱞᱟᱹᱭ ᱠᱮᱫᱟ, ᱪᱚᱞᱚ ᱥᱮ ᱵᱚᱱ ᱧᱮᱞ ᱟᱹᱜᱩᱭᱟ ᱪᱮᱫ ᱞᱮᱠᱟ ᱠᱚ ᱵᱟᱹᱭᱥᱟᱹᱣ ᱠᱟᱫᱟ᱾ ᱟᱨ ᱱᱚᱝᱠᱟ ᱠᱚ ᱵᱟᱹᱭᱥᱟᱹᱣ ᱠᱟᱜ ᱞᱮᱭᱟ᱾ ᱟᱨ ᱱᱚᱣᱟ ᱫᱚ ᱜᱚᱴᱟ ᱠᱚ ᱞᱟᱹᱭ ᱠᱟᱫᱟ ᱡᱮ ᱜᱚᱴᱟ ᱢᱟᱴᱷ ᱠᱚ ᱤᱭᱟᱹᱣᱟᱞᱮᱭᱟ ᱟᱨᱠᱤ, ᱯᱟᱭᱤᱯ ᱞᱟᱭᱤᱱ ᱟᱞᱮᱭᱟ ᱠᱚ᱾ ᱚᱱᱟ ᱫᱷᱟᱨᱮ ᱠᱚ ᱯᱟᱭᱤᱯ ᱞᱟᱭᱤᱱ ᱠᱟᱫᱟ, ᱚᱱᱟ ᱫᱷᱟᱨᱮ ᱛᱤᱱᱟᱹᱜ ᱴᱟ ᱠᱚ ᱪᱤᱠᱟᱹ ᱫᱟᱲᱮᱭᱟᱜ ᱠᱟᱱᱟ᱾ ᱚᱵᱚᱥᱥᱚ ᱫᱚᱢᱮ ᱫᱟᱜ ᱛᱮᱫᱚ ᱠᱚᱥᱴᱚ ᱜᱮᱭᱟ ᱟᱞᱮ ᱴᱷᱮᱱ ᱫᱚ᱾ ᱠᱮᱱᱮᱞ ᱫᱟᱜ ᱞᱮᱠᱷᱟᱱ ᱫᱚ ᱯᱨᱚᱪᱩᱨ ᱫᱟᱜ᱾ ᱠᱮᱱᱮᱞ ᱚᱠᱟᱨᱮ ᱫᱤᱥᱟᱹᱜ ᱠᱟᱱᱟ? ᱦᱟᱱᱮ ᱪᱷᱳᱴᱴᱳ ᱠᱚᱨᱮ ᱚᱲᱟᱜ ᱫᱤᱥᱟᱹᱜ ᱠᱟᱱᱟ, ᱚᱱᱟ ᱯᱳᱲ ᱜᱮ ᱧᱮᱞᱚᱜ ᱠᱟᱱᱟ, ᱚᱱᱮ ᱚᱸᱰᱮ ᱠᱮᱱᱮᱞ ᱯᱟᱲ ᱠᱟᱱᱟ ᱟᱨᱠᱤ᱾ ᱚᱸᱰᱮ ᱦᱚᱪᱪᱷᱮ ᱵᱨᱤᱡᱽ ᱠᱟᱱᱟ, ᱚᱱᱮ ᱵᱨᱤᱡᱽ ᱡᱟᱦᱟᱸ ᱠᱚ ᱡᱩᱛᱮᱫ ᱛᱟᱦᱮᱸᱫ, ᱚᱸᱰᱮ ᱠᱚ ᱛᱟᱦᱮᱱ ᱠᱟᱱ ᱛᱟᱦᱮᱸᱫ᱾ ᱚᱱᱟ ᱫᱚ ᱠᱮᱱᱮᱞ ᱯᱟᱲ ᱠᱟᱱᱟ ᱟᱨᱠᱤ᱾ ᱛᱟᱦᱚᱞᱮ ᱵᱩᱡᱽ ᱯᱮ, ᱡᱚᱠᱷᱚᱱ ᱜᱮ ᱫᱟᱜ ᱦᱤᱡᱩᱜᱼᱟ, ᱯᱩᱨᱟᱹ ᱱᱚᱣᱟ ᱠᱚᱨᱮ ᱜᱚᱴᱟ ᱡᱷᱟᱨᱱᱟᱜᱼᱟ᱾ ᱟᱨ ᱡᱚᱠᱷᱚᱱ ᱜᱮ ᱫᱟᱜ ᱵᱟᱹᱱᱩᱜ, ᱪᱮᱫ ᱦᱚᱸ ᱵᱟᱹᱱᱩᱜ᱾ ᱛᱟᱦᱚᱞᱮ ᱟᱫᱚ ᱚᱱᱟ ᱦᱚᱛᱮᱡ ᱛᱮᱜᱮ ᱫᱚᱢᱮ ᱫᱟᱜ ᱥᱚᱢᱚᱥᱥᱟ᱾ ᱱᱚᱜᱼᱚᱭ ᱱᱤᱛᱚᱜ ᱫᱚ ᱡᱮᱢᱚᱱ ᱫᱟᱜ ᱢᱮᱱᱟᱜᱼᱟ, ᱱᱤᱛᱚᱜ ᱫᱚ ᱡᱟᱹᱱᱤᱡ ᱴᱟᱱᱟ 3-4 ᱪᱟᱸᱫᱳ ᱫᱚᱠᱚ ᱟᱲᱟᱜᱟ᱾ 3 ᱫᱤᱱ ᱠᱟᱛᱮ ᱪᱚ ᱵᱮᱥ, ᱚᱱᱠᱟ 5-6 ᱫᱤᱱ ᱠᱟᱛᱮ ᱦᱚᱭᱛᱳ, ᱡᱳᱨ ᱨᱮᱱᱟᱜ 8-9 ᱫᱤᱱ, ᱤᱧ ᱦᱚᱸ ᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱱᱤᱛᱚᱜ ᱫᱚ ᱯᱨᱚᱪᱩᱨ ᱫᱟᱜ ᱢᱮᱱᱟᱜᱼᱟ, ᱯᱨᱚᱪᱩᱨ᱾ ᱦᱚᱸᱜᱼᱚ ᱱᱚᱣᱟᱛᱮ ᱡᱩᱫᱤ ᱠᱟᱹᱴᱤᱡ ᱞᱮ ᱥᱩᱵᱤᱫᱷᱟᱜ ᱠᱷᱟᱱ ᱪᱟᱥᱵᱟᱥ᱾ ᱟᱯᱟᱛᱚᱛᱚ ᱠᱚ ᱞᱟᱹᱭ ᱠᱟᱜ ᱞᱮᱭᱟ, ᱛᱤᱱᱟᱹᱜ ᱠᱤᱪᱷᱩ ᱠᱚ ᱪᱤᱠᱟᱹᱭᱮᱫᱟ ᱱᱟᱜ ᱠᱷᱟᱱ, ᱚᱵᱚᱥᱥᱳᱭ ᱠᱚ ᱠᱚᱨᱟᱣ ᱟᱞᱮᱭᱟ, ᱡᱮᱦᱮᱛᱩ ᱱᱚᱣᱟ ᱠᱚ ᱠᱚᱨᱟᱣ ᱠᱟᱫᱟ, ᱦᱮᱸ ᱵᱟᱝ? ᱟᱹᱰᱤ ᱢᱟᱨᱟᱝ ᱜᱮᱠᱚ ᱵᱮᱱᱟᱣ ᱠᱟᱫᱟ᱾ ᱛᱤᱱᱟᱹᱜ ᱴᱟ ᱠᱚ ᱪᱤᱠᱟᱹ ᱟᱞᱮ ᱠᱟᱱᱟ᱾ ᱵᱟᱦᱟ ᱵᱟᱦᱟ ᱧᱮᱞ ᱧᱮᱞ ᱛᱮ ᱪᱟᱵᱟᱭᱮᱱ ᱛᱟᱞᱮᱭᱟ᱾ ᱢᱮᱱᱠᱷᱟᱱ ᱮᱱᱮᱡ ᱫᱟᱲᱮᱭᱟᱜ ᱪᱚᱞᱮ ᱵᱟᱝ ᱪᱚ, ᱚᱵᱚᱥᱥᱳᱭ ᱥᱳᱱᱟ ᱢᱮᱱᱟᱭᱟ, ᱥᱳᱱᱟ ᱵᱟᱭ ᱮᱱᱮᱡ ᱦᱚᱪᱚᱣᱟᱹᱧᱟ, ᱤᱧ ᱵᱟᱲᱟᱭ ᱜᱤᱭᱟᱹᱧ, ᱠᱟᱨᱚᱱ ᱵᱟᱭ ᱛᱟᱦᱮᱱ ᱜᱮᱭᱟ ᱮᱠᱞᱟ᱾ ᱦᱚᱞᱟ ᱫᱚ ᱟᱡ ᱦᱚᱯᱚᱱ ᱵᱩᱰᱤ ᱛᱟᱦᱮᱸ ᱠᱟᱱᱛᱮ ᱫᱚᱦᱚ ᱦᱚᱴᱚ ᱞᱮᱫᱮᱭᱟᱹᱧ, ᱡᱟᱹᱯᱤᱫ ᱞᱮᱫᱟᱭ, ᱦᱚᱨᱦᱚ ᱞᱮᱫᱮᱭᱟᱭ᱾ ᱛᱮᱦᱮᱧ ᱫᱚ ᱵᱟᱝ ᱜᱟᱱᱚᱜᱼᱟ᱾ ᱟᱨ ᱡᱩᱫᱤ ᱠᱤ ᱡᱟᱹᱱᱤ ᱵᱷᱤᱰᱤᱭᱳᱧ ᱠᱚᱨᱟᱣ ᱫᱟᱲᱮᱭᱟᱜ ᱪᱚ ᱵᱟᱝ ᱪᱚ, ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾